ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱨᱮ ᱦᱟᱸᱜ ᱠᱤᱪᱷᱤ ᱜᱟᱱ ᱧᱩᱛᱩᱢ ᱞᱤᱧ ᱩᱭᱦᱟᱹᱨ ᱠᱟᱛᱮ ᱞᱤᱧ ᱞᱟᱹᱭ ᱞᱟᱹᱜᱤᱫᱼᱟ᱾ ᱦᱳᱭ᱾ ᱛᱤᱱᱟᱹᱜ ᱜᱟᱱ ᱞᱤᱧ ᱩᱭᱦᱟᱹᱨ ᱡᱟᱣᱨᱟ ᱠᱟᱜᱼᱟ ᱟᱨ ᱛᱤᱱᱟᱹᱜ ᱜᱟᱱ ᱵᱮᱱᱟᱣ ᱠᱟᱛᱮ ᱞᱮ ᱦᱟᱸᱜ ᱞᱤᱧ ᱞᱟᱹᱭ ᱞᱟᱹᱜᱤᱫᱼᱟ᱾ ᱱᱚᱣᱟ ᱠᱚ ᱧᱩᱛᱩᱢ ᱵᱷᱤᱛᱤᱨ ᱨᱮ ᱦᱟᱸᱜ ᱟᱯᱮ ᱥᱤᱞᱮᱠᱥᱚᱱ ᱛᱟᱵᱚᱱ ᱯᱮ᱾ ᱚᱠᱟ ᱧᱩᱛᱩᱢ ᱦᱟᱸᱜ ᱵᱮᱥ ᱵᱩᱡᱷᱟᱹᱜ ᱠᱟᱱᱟ, ᱟᱜᱟᱢ ᱫᱤᱱ ᱨᱮ ᱦᱟᱸᱜ ᱡᱟᱦᱟᱸᱭ ᱱᱟᱣᱟ ᱯᱮᱲᱟ ᱠᱚ ᱥᱮᱴᱮᱨᱚᱜᱼᱟ, ᱩᱱᱠᱩ ᱦᱟᱸᱜ ᱮᱢ ᱦᱩᱭᱩᱜᱼᱟ᱾ ᱵᱟᱹᱵᱩ ᱠᱷᱟᱱ ᱚᱠᱟ ᱞᱮᱠᱟᱱ ᱧᱩᱛᱩᱢ, ᱵᱤᱴᱤ ᱠᱷᱟᱱ ᱚᱠᱟ ᱞᱮᱠᱟᱱ ᱧᱩᱛᱩᱢ᱾ ᱟᱨ ᱡᱩᱫᱤ ᱟᱹᱞᱤᱧᱟᱜ ᱧᱩᱛᱩᱢ ᱟᱯᱮ ᱵᱟᱯᱮ ᱠᱩᱥᱤᱭᱟᱜ ᱠᱟᱱᱟ, ᱛᱚᱵᱮ ᱫᱚ ᱟᱯᱮ ᱠᱚᱢᱮᱱᱴ ᱠᱟᱛᱮ ᱱᱚᱣᱟ ᱵᱷᱤᱰᱤᱭᱳ ᱞᱟᱛᱟᱨ ᱨᱮ ᱦᱟᱸᱜ ᱵᱟᱰᱟᱭ ᱦᱚᱪᱚ ᱞᱤᱧ ᱯᱮ, ᱡᱟᱦᱟᱸ ᱠᱤ ᱟᱹᱞᱤᱧ ᱚᱸᱰᱮ ᱠᱷᱚᱡ ᱞᱤᱧ ᱥᱤᱞᱮᱠᱥᱚᱱᱟ᱾ ᱟᱨ ᱟᱹᱞᱤᱧ ᱚᱠᱟ ᱞᱤᱧ ᱞᱟᱹᱭᱟ, ᱚᱱᱟ ᱟᱯᱮ ᱥᱤᱞᱮᱠᱥᱚᱱ ᱯᱮ, ᱥᱮ ᱵᱟᱝᱟ? ᱦᱳᱭ᱾ ᱡᱮᱦᱮᱛᱩ ᱟᱹᱞᱤᱧ ᱢᱟ ᱠᱚᱢᱮᱰᱤᱭᱟᱱ ᱠᱟᱱᱟᱞᱤᱧ ᱵᱟᱱᱟ ᱦᱚᱲ ᱜᱮ, ᱟᱫᱚ ᱦᱟᱸᱜ ᱠᱚᱢᱮᱰᱤ ᱴᱟᱭᱤᱯ ᱧᱩᱛᱩᱢ ᱜᱮ ᱩᱰᱩᱠᱚᱜ ᱠᱟᱱᱟ ᱢᱚᱱᱮ ᱨᱮ᱾ ᱟᱫᱚ ᱢᱚᱱᱮ ᱢᱚᱱᱮᱛᱮ ᱢᱤᱢᱤᱫ ᱫᱷᱟᱣ ᱞᱤᱧ ᱞᱟᱹᱭᱮᱜᱼᱟ, ᱵᱮᱥ ᱦᱚᱸ ᱵᱩᱡᱷᱟᱹᱜ ᱠᱟᱱᱟ, ᱢᱤᱢᱤᱫ ᱫᱷᱟᱣ ᱫᱚ ᱵᱮᱥ ᱦᱚᱸ ᱵᱟᱝ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ, ᱛᱚᱵᱮ ᱧᱩᱛᱩᱢ ᱮᱢ ᱠᱚᱢᱯᱤᱴᱤᱥᱚᱱ ᱮᱛᱚᱦᱚᱵ ᱦᱩᱭ ᱞᱮᱱ ᱜᱮ, ᱤᱧ ᱛᱤᱱᱟᱹᱜ ᱤᱧ ᱩᱭᱦᱟᱹᱨ ᱫᱟᱲᱮᱭᱟᱜ ᱠᱟᱱᱟ, ᱱᱩᱠᱤᱱ ᱛᱤᱱᱟᱹᱜ ᱠᱤᱱ ᱩᱭᱦᱟᱹᱨ ᱫᱟᱲᱮᱭᱟᱜ ᱠᱟᱱᱟ᱾ ᱦᱳᱭ᱾ ᱫᱮᱞᱟ ᱛᱚᱵᱮ ᱯᱩᱭᱞᱩ ᱥᱮᱱ ᱵᱚᱱ ᱪᱟᱞᱟᱣ ᱞᱮᱱ ᱜᱮ, ᱯᱩᱭᱞᱩ ᱧᱩᱛᱩᱢ ᱵᱤ ᱠᱷᱚᱱ ᱦᱟᱸᱜ᱾ ᱤᱧᱟᱹᱜ ᱧᱩᱛᱩᱢ ᱡᱟᱦᱟᱸ ᱞᱮᱠᱟ ᱵᱟᱦᱟᱫᱩᱨ, ᱵᱤ ᱠᱷᱚᱱ ᱥᱴᱟᱨᱴᱚᱜᱼᱟ ᱠᱤᱪᱷᱤ ᱜᱟᱱ ᱧᱩᱛᱩᱢ, ᱟᱨ ᱟᱢᱟᱜ ᱧᱩᱛᱩᱢ ᱡᱟᱦᱟᱸ ᱞᱮᱠᱟ ᱨᱟᱱᱚ, ᱟᱨ ᱠᱷᱚᱱ ᱥᱴᱟᱨᱴᱚᱜᱼᱟ ᱠᱤᱪᱷᱤ ᱜᱟᱱ ᱧᱩᱛᱩᱢ, ᱟᱨ ᱠᱤᱪᱷᱤ ᱜᱟᱱ ᱧᱩᱛᱩᱢ ᱫᱚ ᱦᱟᱸᱜ ᱢᱮᱥᱟ, ᱵᱟᱦᱟᱫᱩᱨ ᱯᱞᱟᱥ ᱨᱟᱱᱚ, ᱚᱱᱠᱟᱱᱟᱜ ᱧᱩᱛᱩᱢ, ᱦᱮᱸ᱾ ᱦᱮᱸ᱾ ᱛᱚᱵᱮ ᱵᱤ ᱠᱷᱚᱱ ᱤᱧ ᱯᱩᱭᱞᱩᱧ ᱞᱟᱹᱭᱮᱜᱼᱟ, ᱦᱮᱸ᱾ ᱵᱤ ᱠᱷᱚᱱ ᱢᱤᱫᱴᱟᱝ ᱧᱩᱛᱩᱢ ᱜᱟᱱᱚᱜᱼᱟ, ᱵᱟᱦᱟᱫᱩᱨ ᱦᱮᱱᱟᱜ ᱢᱟᱱᱮ ᱦᱟᱸᱜ᱾ ᱵᱟᱹᱨᱭᱟᱹᱲ ᱢᱤᱫᱴᱟᱝ ᱜᱟᱱᱚᱜᱼᱟ᱾ ᱵᱟᱹᱨᱭᱟᱹᱲ ᱠᱚᱫᱚ ᱵᱟᱝᱟ᱾ ᱚᱦᱚ, ᱵᱟᱹᱨᱭᱟᱹᱲ ᱫᱚ ᱵᱟᱝᱟ, ᱵᱟᱹᱨᱭᱟᱹᱲ ᱫᱚ ᱤᱧ ᱦᱚᱯᱚᱱ ᱵᱟ ᱧᱩᱛᱩᱢ ᱛᱟᱦᱮᱸ ᱠᱟᱱᱟ᱾ ᱚᱱᱠᱟ ᱦᱚᱸ ᱢᱤᱫ ᱥᱮᱱᱛᱮ ᱜᱟᱱ ᱠᱚᱜ ᱜᱮᱭᱟ, ᱵᱟᱹᱨᱭᱟᱹᱲ, ᱦᱮᱸ᱾ ᱟᱨ ᱨᱮ ᱟᱢ ᱞᱟᱹᱭ ᱢᱮᱥᱮ᱾ ᱟᱨ ᱨᱮ ᱵᱟᱝ? ᱦᱳᱭ, ᱟᱨ ᱨᱮ ᱢᱤᱫᱴᱟᱝ ᱧᱩᱛᱩᱢ ᱞᱟᱹᱭ ᱢᱮ᱾ ᱟᱨ ᱨᱮ ᱪᱮᱫ ᱧᱩᱛᱩᱢᱤᱧ ᱞᱟᱹᱭᱟ? ᱞᱟᱹᱭ ᱢᱮ, ᱞᱚᱜᱚᱱ ᱧᱚᱜ ᱞᱟᱹᱭ ᱢᱮ, ᱡᱟᱹᱥᱛᱤ ᱞᱮᱴ ᱫᱚ ᱵᱟᱝ᱾ ᱟᱨ ᱨᱩᱯᱨᱟᱱᱤ᱾ ᱨᱩᱯᱨᱟᱱᱤ, ᱨᱩᱯᱨᱟᱱᱤ, ᱟᱨ ᱨᱮ ᱢᱤᱫᱴᱟᱝ ᱨᱩᱯᱨᱟᱱᱤ, ᱦᱳᱭ, ᱚᱱᱟ ᱦᱚᱸ ᱴᱷᱤᱠ ᱜᱮ ᱵᱩᱡᱷᱟᱹᱜ ᱠᱟᱱᱟ, ᱨᱩᱯᱨᱟᱱᱤ, ᱦᱮᱸ᱾ ᱟᱨ ᱵᱤ ᱨᱮ ᱤᱧ ᱟᱨ ᱢᱤᱫᱴᱟᱝ ᱧᱩᱛᱩᱢᱤᱧ ᱞᱟᱹᱭᱮᱫᱼᱟ, ᱦᱮᱸ᱾ ᱵᱤ ᱨᱮ ᱦᱩᱭᱩᱜ ᱠᱟᱱᱟ ᱵᱟᱹᱨᱩᱰᱟᱝ᱾ ᱦᱟᱯᱮ, ᱦᱟᱯᱮ, ᱟᱢ ᱫᱚ ᱵᱟᱝᱟ, ᱵᱟᱹᱨᱩᱰᱟᱝ ᱚᱱᱠᱟ ᱩᱰᱩᱠᱮᱱᱟ, ᱵᱤ ᱨᱮ ᱵᱟᱹᱨᱩᱰᱟᱝ ᱩᱰᱩᱠᱮᱱᱟ, ᱵᱟᱹᱨᱩᱰᱟᱝ ᱫᱚ ᱵᱟᱝᱟ, ᱚᱱᱟ ᱫᱚ ᱠᱮᱱᱥᱮᱞ, ᱦᱮᱸ, ᱱᱚᱣᱟ ᱫᱚ ᱠᱮᱱᱥᱮᱞ᱾ ᱟᱢ ᱟᱨ ᱨᱮ ᱟᱨ ᱢᱤᱫᱴᱟᱝ ᱧᱩᱛᱩᱢ ᱩᱭᱦᱟᱹᱨ ᱢᱮ᱾ ᱟᱨ ᱨᱮ᱾ ᱟᱨ ᱨᱮ ᱨᱟᱹᱯᱩᱫ ᱡᱷᱩᱲᱤ᱾ ᱨᱟᱹᱯᱩᱫ, ᱮᱢᱟᱢᱟᱞᱟᱝ ᱦᱟᱸᱜ ᱨᱟᱹᱯᱩᱫ ᱡᱷᱩᱲᱤ᱾ ᱨᱟᱹᱯᱩᱫ ᱡᱷᱩᱲᱤ ᱢᱤᱫᱴᱟᱝ ᱧᱩᱛᱩᱢ, ᱱᱚᱣᱟ ᱢᱤᱫᱴᱟᱝ ᱧᱩᱛᱩᱢ, ᱨᱟᱹᱯᱩᱫ ᱡᱷᱩᱲᱤ᱾ ᱵᱟᱝ᱾ ᱱᱚᱣᱟ ᱫᱚ ᱵᱟᱝ, ᱦᱟᱯᱮ, ᱢᱤᱫᱴᱟᱝ ᱞᱟᱝ ᱠᱟᱹᱢᱤᱭᱟ, ᱵᱟᱦᱟᱫᱩᱨ ᱯᱞᱟᱥ ᱨᱟᱱᱚ, ᱵᱟᱱᱟᱨ ᱢᱮᱥᱟ ᱠᱟᱛᱮ᱾ ᱦᱮᱸ? ᱵᱟᱦᱟᱫᱩᱨ ᱯᱞᱟᱥ ᱨᱟᱱᱚ, ᱦᱮᱸ? ᱵᱟᱦᱟᱫᱩᱨ ᱯᱞᱟᱥ ᱨᱟᱱᱚ, ᱵᱤ ᱟᱨ ᱟᱨ, ᱦᱮᱸ? ᱵᱩᱞ ᱵᱷᱩᱛᱲᱟᱹᱝ ᱨᱮᱱᱴᱟ᱾ ᱮ ᱜᱚ, ᱟᱢ ᱪᱮᱫ ᱜᱤᱫᱽᱨᱟᱹ ᱫᱚ ᱫᱤᱱ ᱥᱟᱨᱟᱢ ᱵᱩᱞ ᱦᱚᱪᱚᱭᱮ ᱛᱟᱢᱟ? ᱵᱟᱝ ᱜᱟᱱᱚᱜᱼᱟ, ᱵᱩᱞ ᱵᱷᱩᱛᱲᱟᱹᱝ ᱨᱮᱱᱴᱟ ᱵᱟᱝ ᱜᱟᱱᱚᱜᱼᱟ᱾ ᱵᱩᱞ ᱵᱷᱩᱛᱲᱟᱹᱝ ᱨᱮᱱᱴᱟ᱾ ᱨᱮᱱᱴᱟ ᱵᱟᱝ ᱜᱟᱱᱚᱜᱼᱟ᱾ ᱟᱪᱪᱷᱟ᱾ ᱠᱩᱲᱤᱭᱟᱜ ᱧᱩᱛᱩᱢ ᱢᱤᱫᱴᱟᱝ ᱩᱭᱦᱟᱹᱨ ᱢᱮ᱾ ᱠᱩᱲᱤᱭᱟᱜ ᱧᱩᱛᱩᱢ᱾ B ᱟᱨ R᱾ B ᱟᱨ R᱾ ᱞᱚᱜᱚᱱ ᱞᱟᱹᱭ ᱢᱮ, ᱞᱚᱜᱚᱱ᱾ ᱟᱨ ᱪᱮᱫ, ᱤᱧ ᱫᱚ ᱵᱟᱹᱧ ᱩᱭᱦᱟᱹᱨ ᱫᱟᱲᱮᱭᱟᱜ ᱠᱟᱱᱟ᱾ ᱦᱮᱸ? ᱵᱟᱢ ᱩᱭᱦᱟᱹᱨ ᱫᱟ? ᱤᱧ ᱟᱨ ᱢᱤᱫᱴᱟᱝ ᱤᱧ ᱞᱟᱹᱭᱟ ᱛᱚᱵᱮ᱾ ᱦᱮᱸ? ᱠᱩᱲᱤ ᱧᱩᱛᱩᱢ, ᱦᱮᱸ? B ᱟᱨ R, ᱦᱮᱸ? B ᱨᱮ ᱦᱩᱭᱩᱜ ᱠᱟᱱᱟ ᱵᱤᱨ, ᱦᱮᱸ? ᱵᱤᱨ᱾ ᱟᱨ R ᱨᱮ ᱦᱩᱭᱩᱜ ᱠᱟᱱᱟ ᱨᱚᱠᱚᱡ, ᱵᱤᱨ ᱨᱚᱠᱚᱡ᱾ ᱵᱤᱨ ᱨᱚᱠᱚᱡ᱾ ᱵᱤᱨ ᱜᱚᱸᱜᱷᱟᱧ ᱟᱸᱡᱚᱢ ᱟᱠᱟᱫᱼᱟ, ᱵᱤᱨ ᱨᱚᱠᱚᱡ᱾ ᱟᱫᱚ ᱧᱩᱛᱩᱢ R ᱨᱮ ᱨᱚᱠᱚᱡ, ᱵᱤᱨ ᱨᱚᱠᱚᱡ ᱤᱧ ᱞᱟᱹᱭ ᱠᱮᱜᱼᱟ᱾ ᱵᱟᱝᱟ, ᱛᱚᱵᱮ ᱟᱢ ᱧᱩᱛᱩᱢ, ᱟᱢ ᱢᱤᱫᱴᱮᱱ᱾ ᱤᱧ ᱫᱚ ᱦᱩᱭᱩᱜ ᱠᱟᱱᱟ B ᱨᱮ ᱫᱚ ᱵᱩᱥᱩᱵ᱾ ᱦᱮᱸ, B ᱨᱮ ᱵᱩᱥᱩᱵ᱾ ᱦᱮᱸ᱾ R ᱨᱮ ᱨᱚᱴᱮ᱾ ᱵᱩᱥᱩᱵ ᱨᱚᱴᱮ? ᱦᱳᱭ᱾ ᱵᱩᱥᱩᱵ ᱨᱚᱴᱮ ᱚᱠᱟ ᱞᱮᱠᱟᱱ ᱧᱩᱛᱩᱢ? ᱵᱩᱥᱩᱵ ᱨᱚᱴᱮ᱾ ᱮᱥ, ᱵᱩᱥᱩᱵ ᱨᱚᱴᱮ᱾ ᱤᱧᱤᱧ ᱩᱭᱦᱟᱹᱨᱮᱜᱼᱟ, ᱧᱮᱞ ᱢᱮ, B plus R ᱨᱮ, ᱦᱮᱸ? B ᱨᱮ ᱦᱩᱭᱩᱜ ᱠᱟᱱᱟ ᱵᱟᱹᱞᱴᱟᱹ, ᱦᱮᱸ? B ᱨᱮ ᱵᱟᱹᱞᱴᱟᱹ, R ᱨᱮ ᱦᱩᱭᱩᱜ ᱠᱟᱱᱟᱭ ᱵᱟᱹᱞᱴᱟᱹ, R ᱨᱮ ᱨᱮᱱᱴᱤ, ᱵᱟᱹᱞᱴᱟᱹ, ᱵᱟᱝ ᱜᱟᱱ ᱞᱮᱱᱟ᱾ ᱚᱱᱟ ᱵᱟᱝ ᱜᱟᱱᱚᱜᱼᱟ᱾ ᱠᱚᱲᱟ ᱟᱨᱦᱚᱸ ᱠᱩᱲᱤ ᱵᱟᱝ ᱜᱟᱱ ᱞᱮᱱᱟ᱾ ᱮᱠᱷᱮᱱ ᱦᱟᱯᱮ B ᱨᱮ ᱮᱠᱷᱮᱱ ᱢᱤᱫᱴᱟᱝ ᱩᱭᱦᱟᱹᱨ ᱢᱮᱥᱮ ᱟᱢ, B ᱨᱮ᱾ B ᱨᱮ ᱵᱟᱝ? B ᱨᱮ᱾ B ᱨᱮ ᱵᱟᱹᱨᱩᱰᱟᱝ᱾ ᱚᱱᱟ ᱢᱟ ᱤᱧᱤᱧ ᱞᱟᱹᱭ ᱠᱮᱫ᱾ ᱚᱦᱚ, ᱢᱟᱲᱟᱝ ᱨᱮᱢ ᱞᱟᱹᱭ ᱞᱮᱫᱟ᱾ B ᱨᱮ ᱵᱮᱸᱜᱟᱲ ᱠᱚᱪᱟ᱾ ᱦᱚᱸ, ᱴᱷᱤᱠ ᱜᱮᱢ ᱞᱟᱹᱭ ᱠᱟᱜᱼᱟ, ᱵᱮᱸᱜᱟᱲ ᱠᱚᱪᱟ᱾ ᱤᱧᱤᱧ ᱞᱟᱹᱭᱮᱜᱼᱟ, ᱵᱮᱸᱜᱟᱲ ᱠᱚᱪᱟ ᱮᱢ ᱦᱚᱸ ᱵᱟᱝ ᱜᱟᱱᱚᱜᱼᱟ᱾ ᱤᱧᱤᱧ ᱞᱟᱹᱭᱮᱜᱼᱟ, ᱟᱢ ᱥᱤᱞᱮᱠᱥᱚᱱ ᱢᱮ, ᱟᱢ ᱵᱟᱢ ᱩᱭᱦᱟᱹᱨ ᱫᱟ᱾ ᱤᱧᱤᱧ ᱞᱟᱹᱭᱮᱜᱼᱟ, ᱦᱮᱸ, B ᱨᱮ, ᱦᱮᱸ, B ᱨᱮ ᱦᱩᱭᱩᱜ ᱠᱟᱱᱟ ᱵᱟᱫᱚᱞ, B ᱨᱮ ᱵᱟᱫᱚᱞ, ᱵᱟᱝ ᱜᱟᱱᱚᱜᱼᱟ᱾ ᱟᱹᱰᱤ ᱜᱟᱱ ᱢᱮᱱᱟᱜ ᱠᱚᱣᱟ, ᱟᱹᱰᱤ ᱜᱟᱱ ᱵᱟᱝ ᱜᱟᱱᱚᱜ ᱠᱟᱱᱟ᱾ B ᱨᱮ, ᱚᱱᱟ ᱫᱤᱠᱩ ᱧᱩᱛᱩᱢ ᱠᱚ ᱥᱮ? ᱫᱤᱠᱩ ᱧᱩᱛᱩᱢ ᱵᱟᱝ ᱜᱟᱱᱚᱜ ᱠᱟᱱᱟ, ᱦᱮᱸ᱾ ᱟᱨ R ᱨᱮᱱᱟᱜ ᱤᱧ ᱞᱟᱹᱭᱮᱜᱼᱟ, ᱦᱮᱸ᱾ R ᱨᱮ ᱨᱟᱦᱞᱟ, ᱢᱤᱫᱴᱟᱝ ᱨᱟᱦᱞᱟ᱾ ᱨᱟᱦᱞᱟ? ᱦᱳᱭ᱾ ᱨᱟᱦᱞᱟ ᱦᱚᱸ ᱟᱹᱰᱤ ᱜᱟᱱ ᱢᱮᱱᱟᱜ᱾ ᱨᱤᱢᱤᱞ᱾ ᱨᱤᱢᱤᱞ, ᱚᱱᱟ ᱨᱟᱦᱞᱟ ᱨᱤᱢᱤᱞ ᱪᱮᱫ ᱫᱟᱜ ᱤᱭᱟᱹ? ᱚᱱᱟ ᱠᱚ ᱵᱟᱭ ᱴᱷᱤᱠ ᱠᱟᱱᱟ, ᱦᱮᱸ᱾ ᱟᱪᱪᱷᱟ, ᱛᱚᱵᱮ ᱫᱚ ᱤᱭᱟᱹ, ᱪᱮᱫ ᱤᱧ ᱞᱟᱹᱭᱟ? ᱵᱩᱞᱩᱝ ᱨᱟᱥᱟ, B ᱨᱮ ᱵᱩᱞᱩᱝ, R ᱨᱮ ᱨᱟᱥᱟ, ᱵᱩᱞᱩᱝ ᱨᱟᱥᱟ᱾ ᱦᱮᱥ᱾ ᱚᱱᱟ ᱦᱚᱸ ᱵᱟᱝ᱾ ᱵᱩᱞᱩᱝ ᱨᱟᱥᱟ᱾ ᱵᱩᱞᱩᱝ ᱨᱟᱥᱟ ᱦᱚᱸ ᱵᱟᱝ ᱜᱟᱱ ᱞᱮᱱᱟ᱾ ᱛᱟᱯᱚᱨᱮ ᱛᱚᱵᱮ ᱫᱚ, ᱵᱩᱞᱩᱝ ᱢᱟᱹᱨᱤᱪ᱾ ᱢᱚᱱᱥᱟ ᱨᱮ ᱢᱟᱹᱨᱤᱪ᱾ ᱢᱚᱱᱥᱟ ᱨᱮ ᱢᱟᱹᱨᱤᱪ᱾ ᱦᱮᱸ᱾ ᱵᱟᱝᱟ᱾ ᱵᱤ ᱨᱮ ᱵᱩᱞᱩᱝ᱾ ᱤᱧ ᱚᱠᱟᱧ ᱞᱟᱹᱭᱮᱜᱼᱟ, ᱤᱱᱟᱹᱜᱮ ᱟᱡ ᱫᱚᱭ ᱞᱟᱹᱭᱮᱜᱼᱟ᱾ ᱵᱩᱞᱩᱝ ᱢᱟᱹᱨᱤᱪ ᱦᱚᱸ ᱵᱟᱝᱟ᱾ ᱵᱤ ᱨᱮ ᱵᱤᱫ ᱡᱷᱟᱹᱱᱴᱤ᱾ ᱵᱤᱫ ᱡᱷᱟᱹᱱᱴᱤ ᱫᱚ ᱚᱠᱟ ᱞᱮᱠᱟᱱ ᱧᱩᱛᱩᱢ? ᱤᱥ, ᱚᱱᱟ ᱧᱩᱛᱩᱢ ᱞᱮᱠᱟ ᱜᱮ ᱵᱟᱝ ᱩᱭᱦᱟᱹᱨᱚᱜ ᱠᱟᱱ ᱜᱮᱭᱟ᱾ ᱨᱚ ᱨᱮ ᱨᱟᱹᱯᱩᱫ ᱡᱷᱟᱹᱱᱴᱤ᱾ ᱨᱟᱹᱯᱩᱫ ᱡᱷᱟᱹᱱᱴᱤ, ᱦᱮᱸ᱾ ᱤᱧ ᱚᱠᱟᱧ ᱞᱟᱹᱭᱟ, ᱤᱱᱟᱹᱜᱮ ᱟᱡ ᱠᱷᱚᱸᱡᱟᱜ ᱠᱟᱱᱟ᱾ ᱵᱤ ᱨᱮ ᱦᱩᱭᱩᱜ ᱠᱟᱱᱟ, ᱵᱤ ᱨᱮ, ᱵᱤ ᱨᱮ᱾ ᱚᱱᱮᱧ ᱞᱟᱹᱭᱟ, ᱵᱮᱸᱜᱟᱲ ᱠᱚᱪᱟᱧ ᱞᱟᱹᱭᱟᱫ ᱢᱮ ᱛᱟᱦᱮᱸᱫ ᱥᱮ? ᱞᱟᱹᱭ ᱠᱟᱜ ᱟᱢ, ᱞᱟᱹᱭ ᱠᱟᱜ ᱟᱢ᱾ ᱞᱟᱹᱭ ᱠᱟᱜ᱾ ᱵᱤ ᱨᱮ, ᱵᱟᱹᱵᱩᱭ ᱞᱟᱸᱫᱟᱭ᱾ ᱵᱟᱹᱵᱩᱭ ᱞᱟᱸᱜᱟᱭᱮᱱᱟ, ᱧᱤᱫᱟᱹ ᱟᱸᱜᱟᱭᱮᱱᱟ, ᱚᱱᱟ ᱡᱟᱛᱨᱟ ᱵᱩᱦᱤ᱾ ᱚᱱᱟ ᱡᱟᱛᱨᱟ ᱵᱩᱦᱤ ᱵᱟᱝ ᱜᱟᱱ ᱞᱮᱱᱟ᱾ ᱟᱨ ᱱᱟᱜ ᱤᱧ ᱩᱭᱦᱟᱹᱨ ᱞᱮᱜᱮ ᱤᱧ ᱫᱚ᱾ ᱟᱨ ᱨᱮ, ᱦᱮᱸ? ᱨᱤᱴᱤ ᱯᱤᱴᱤ᱾ ᱨᱤᱴᱤ ᱯᱤᱴᱤ ᱫᱚ ᱚᱠᱟ ᱞᱮᱠᱟ ᱧᱩᱛᱩᱢ ᱟᱢ ᱢᱟᱥᱮ? ᱮᱴᱟᱜ ᱞᱮᱠᱟᱱ ᱧᱩᱛᱩᱢ᱾ ᱟᱨ ᱨᱮ ᱦᱩᱭᱩᱜ ᱠᱟᱱᱟ ᱨᱟᱭ ᱠᱟᱠᱟᱲ ᱵᱮᱫ᱾ ᱚᱱᱟ ᱢᱟ ᱨᱟᱭ ᱠᱟᱠᱟᱲ ᱵᱮᱫ, ᱩᱱᱤ ᱨᱟᱭ ᱠᱟᱠᱟᱲ ᱵᱮᱫ᱾ ᱵᱮᱫ ᱦᱚᱪᱚ ᱠᱟᱭᱟᱢ ᱥᱮ? ᱩᱱᱤ ᱵᱟᱭ ᱜᱟᱱ ᱞᱮᱱᱟ, ᱨᱟᱭ ᱠᱟᱠᱟᱲ ᱵᱮᱫ᱾ ᱨᱟᱢᱲᱟ ᱜᱚᱰᱟ ᱟᱱᱟ ᱡᱟᱱᱟ ᱵᱮᱸᱜᱟᱲ ᱜᱚᱰᱟ ᱠᱷᱟᱱᱟ᱾ ᱨᱟᱢᱲᱟ ᱜᱚᱰᱟ ᱯᱷᱟᱨᱱᱟ ᱚᱱᱟ ᱜᱚᱰᱟ ᱪᱮᱫ? ᱥᱮᱨᱮᱧ ᱠᱟᱱᱟ ᱚᱱᱟ ᱢᱟ᱾ ᱵᱟᱝ ᱜᱟᱱ ᱞᱮᱱᱟ᱾ ᱵᱤ ᱨᱮ ᱦᱩᱭᱩᱜ ᱠᱟᱱᱟ, ᱵᱩᱞᱵᱩᱞ᱾ ᱱᱚᱣᱟ ᱫᱚ ᱚᱠᱟ ᱞᱮᱠᱟᱱ ᱧᱩᱛᱩᱢ, ᱵᱩᱞᱵᱩᱞ? ᱢᱚᱱᱥᱟ ᱨᱮᱧ ᱩᱭᱦᱟᱹᱨ ᱠᱟᱜᱼᱟ ᱢᱟᱫᱟᱨᱜᱚᱢ᱾ ᱢᱟᱫᱟᱨᱜᱚᱢ, ᱟᱢ ᱫᱚ ᱡᱚ ᱚᱠᱟᱨᱮ ᱪᱮᱫ, ᱚᱱᱟ ᱠᱚᱜᱮ ᱤᱭᱟᱹᱭ ᱢᱮ᱾ ᱥᱟᱥᱟᱝ ᱯᱤᱭᱳ᱾ ᱥᱟᱥᱟᱝ, ᱚᱱᱟ ᱫᱚ ᱩᱛᱩ ᱨᱮᱢ ᱮᱨᱟᱜ ᱞᱟᱜᱟᱫ ᱥᱮ ᱪᱮᱫ? ᱵᱟᱝᱟ, ᱠᱩᱲᱤ ᱜᱤᱫᱽᱨᱟᱹ ᱠᱷᱟᱱ ᱜᱟᱱ ᱠᱚᱜ ᱜᱮᱭᱟ ᱥᱟᱥᱟᱝ ᱯᱤᱭᱳ᱾ ᱦᱮᱸ᱾ ᱦᱮᱸ, ᱜᱟᱱ ᱠᱚᱜ ᱜᱮᱭᱟ, ᱦᱳᱭ᱾ ᱦᱮᱸ? ᱦᱳᱭ, ᱟᱨ ᱵᱟᱠᱷᱟᱡ ᱫᱚ ᱵᱤ ᱨᱮ ᱵᱚᱫᱟ ᱥᱚᱨᱮᱱ᱾ ᱚᱱᱟ ᱢᱟ ᱱᱚᱣᱟ ᱫᱚ ᱚᱠᱟ ᱞᱮᱠᱟᱱ ᱧᱩᱛᱩᱢ? ᱢᱮᱨᱚᱢ ᱵᱚᱫᱟᱭᱮᱱᱟ ᱯᱟᱪᱮ? ᱦᱮᱸ᱾ ᱵᱤ ᱨᱮ ᱵᱚᱫᱟ ᱥᱚᱨᱮᱱ ᱵᱟᱝ ᱜᱟᱱᱚᱜᱼᱟ᱾ ᱢᱮᱨᱚᱢ, ᱤᱧ ᱦᱚᱧ ᱩᱭᱦᱟᱹᱨ ᱞᱮᱜᱼᱟ ᱢᱮᱨᱚᱢ ᱵᱚᱫᱟ᱾ ᱵᱟᱝ᱾ ᱛᱟᱯᱚᱨᱮ ᱟᱨ ᱢᱤᱫᱴᱟᱝ ᱪᱮᱫ ᱜᱟᱱᱚᱜᱼᱟ ᱢᱟᱥᱮ? ᱪᱮᱫ ᱤᱧ ᱞᱟᱹᱭᱮᱜᱼᱟ? ᱩᱱᱠᱩ ᱪᱤᱞᱤ ᱢᱟᱥᱮ? ᱨᱟᱬᱮ ᱨᱟᱬᱮ ᱥᱚᱨᱮᱱ, ᱨᱟᱬᱮ ᱨᱟᱬᱮ᱾ ᱨᱮᱬᱮ ᱨᱮᱬᱮ ᱫᱚ ᱚᱠᱟ ᱞᱮᱠᱟ? ᱤᱧ ᱢᱤᱫᱴᱤᱡ ᱤᱧ ᱞᱟᱹᱭᱟ, ᱦᱮᱸ? ᱦᱮᱸ᱾ ᱵᱟᱹᱨᱩ ᱠᱚᱪᱟ᱾ ᱵᱟᱹᱨᱩ ᱠᱚᱪᱟ, ᱦᱤᱥ, ᱚᱱᱟ ᱯᱷᱟᱞᱛᱩ᱾ ᱟᱪᱪᱷᱟ, ᱡᱟᱦᱟᱸ ᱠᱟᱱ ᱜᱮ, ᱥᱟᱱᱟᱢ ᱠᱚ ᱧᱩᱛᱩᱢ ᱵᱟᱹᱞᱤᱧ ᱩᱭᱦᱟᱹᱨ ᱫᱟᱲᱮᱭᱟᱜ ᱠᱟᱱᱟ, ᱵᱟᱹᱞᱤᱧ ᱩᱭᱦᱟᱹᱨ ᱫᱟᱲᱮᱭᱟᱜ ᱠᱟᱱᱟ ᱧᱩᱛᱩᱢ᱾ ᱱᱚᱣᱟ ᱵᱟᱠᱷᱨᱟ ᱛᱮ ᱵᱷᱤᱰᱤᱭᱳ ᱞᱤᱧ ᱵᱮᱱᱟᱣ ᱞᱮᱫᱼᱟ, ᱯᱟᱞᱮ ᱞᱤᱧ ᱩᱭᱦᱟᱹᱨ ᱛᱤᱭᱳᱜᱟ ᱚᱱᱠᱟ ᱵᱮᱥ ᱧᱚᱜ ᱧᱩᱛᱩᱢ ᱜᱮ ᱵᱟᱝ ᱦᱤᱡᱩᱜ ᱠᱟᱱᱟ᱾ ᱠᱚᱢᱮᱰᱤ ᱵᱚᱦᱚᱜ ᱨᱮ ᱠᱚᱢᱮᱰᱤ ᱞᱮᱠᱟᱱᱟᱜ ᱧᱩᱛᱩᱢ ᱜᱮ ᱦᱤᱡᱩᱜ ᱠᱟᱱᱟ᱾ ᱪᱤᱞᱤ ᱦᱟᱹᱱᱤ ᱛᱩᱭᱩ, ᱚᱠᱟᱨᱮ ᱵᱟᱹᱨᱩᱰᱟᱝ, ᱚᱠᱟᱨᱮ ᱨᱚᱴᱮ, ᱱᱚᱜᱼᱚ ᱱᱚᱣᱟ ᱠᱚ ᱧᱩᱛᱩᱢ ᱠᱚᱜᱮ ᱦᱤᱡᱩᱜ ᱠᱟᱱᱟ᱾ ᱠᱚᱢᱮᱰᱤ ᱠᱚᱨᱮ ᱱᱚᱣᱟ ᱠᱚ ᱧᱩᱛᱩᱢ ᱮᱢ ᱵᱟᱲᱟ ᱦᱩᱭ ᱟᱠᱟᱱᱟ ᱥᱮ᱾ ᱟᱯᱮ ᱜᱮ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ ᱰᱷᱮᱨ ᱧᱚᱜ, ᱡᱮᱢᱚᱱ 50ᱴᱤ ᱜᱟᱱ ᱧᱩᱛᱩᱢ᱾ ᱦᱳᱭ᱾ ᱚᱱᱟ ᱧᱩᱛᱩᱢ ᱡᱟᱦᱟᱸ ᱞᱮᱠᱟ ᱮᱢ ᱜᱟᱱᱚᱜ ᱢᱟ, ᱥᱟᱱᱛᱟᱲ ᱧᱩᱛᱩᱢ ᱦᱩᱭᱩᱜ ᱫᱚᱨᱠᱟᱨ᱾ ᱥᱟᱱᱛᱟᱲ ᱧᱩᱛᱩᱢ ᱟᱨ ᱟᱹᱞᱤᱧ ᱵᱟᱨ ᱦᱚᱲᱟᱜ ᱢᱮᱥᱟ ᱠᱟᱛᱮ ᱦᱩᱭᱩᱜ ᱫᱚᱨᱠᱟᱨ᱾ ᱦᱳᱭ, ᱵᱟᱨ ᱦᱚᱲᱟᱜ ᱢᱮᱥᱟ ᱠᱟᱛᱮ ᱧᱩᱛᱩᱢ᱾ ᱧᱮᱞᱟᱵᱚᱱ ᱚᱠᱚᱭ ᱠᱚ ᱚᱠᱟ ᱞᱮᱠᱟᱱᱟᱜ ᱧᱩᱛᱩᱢ, ᱦᱳᱭ᱾ ᱚᱠᱚᱭ ᱜᱚᱢᱠᱮ ᱛᱤᱠᱤᱱ ᱦᱟᱸᱜ ᱚᱠᱟ ᱞᱮᱠᱟᱱ ᱧᱩᱛᱩᱢ ᱠᱤᱱ ᱮᱢᱮᱜᱼᱟ᱾ ᱡᱩᱫᱤ ᱚᱱᱟ ᱧᱩᱛᱩᱢ ᱵᱚᱱ ᱫᱚᱦᱚ ᱠᱮᱜᱼᱟ, ᱛᱚ ᱥᱯᱮᱥᱟᱞ ᱩᱱᱠᱩᱣᱟᱜ ᱧᱩᱛᱩᱢ ᱦᱟᱸᱜ ᱟᱱᱟᱣᱩᱱᱥᱢᱮᱱᱴ ᱦᱩᱭᱩᱜᱼᱟ, ᱦᱳᱭ, ᱥᱮ ᱵᱟᱝᱟ? ᱦᱳᱭ᱾ ᱟᱱᱟᱣᱩᱱᱥᱢᱮᱱᱴ ᱦᱩᱭᱩᱜᱼᱟ᱾ ᱟᱨ ᱠᱩᱥᱤ ᱵᱩᱡᱷᱟᱹᱜᱼᱟ, ᱥᱮ ᱵᱟᱝᱟ? ᱟᱹᱞᱤᱧ ᱯᱟᱦᱴᱟ ᱛᱮ ᱥᱟᱨᱦᱟᱣ ᱠᱚᱞᱤᱧ ᱪᱟᱞ ᱟᱠᱚᱣᱟ, ᱡᱩᱫᱤ ᱦᱟᱸᱜ ᱩᱱᱠᱩᱣᱟᱜ ᱧᱩᱛᱩᱢ ᱠᱚ ᱠᱟᱹᱢᱤ ᱨᱮ ᱞᱟᱜᱟᱣ ᱮᱱᱠᱷᱟᱱ, ᱴᱷᱤᱠ ᱜᱮᱭᱟ? ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱵᱟᱠᱷᱟᱡ ᱟᱹᱞᱤᱧ ᱫᱚ ᱟᱹᱰᱤ ᱜᱟᱱ ᱞᱤᱧ ᱞᱟᱹᱭ ᱤᱫᱤᱭᱟ, ᱵᱟᱝ ᱪᱟᱵᱟᱜᱼᱟ᱾ ᱴᱷᱤᱠ ᱜᱮᱭᱟ, ᱛᱚᱵᱮ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾